ᱜᱚᱢᱠᱮ ᱠᱚ, ᱡᱚᱦᱟᱨ ᱡᱚᱦᱟᱨ ᱜᱮ᱾ ᱛᱮᱦᱮᱧᱟᱜ ᱵᱷᱤᱰᱤᱭᱳ ᱫᱚ ᱠᱩᱲᱤ ᱜᱤᱫᱽᱨᱟᱹ ᱠᱚ ᱞᱟᱹᱜᱤᱫ ᱠᱟᱱᱟ, ᱟᱨ ᱡᱟᱦᱟᱸᱭ ᱠᱩᱲᱤ ᱜᱤᱫᱽᱨᱟᱹ ᱠᱚ ᱚᱞᱚᱜ ᱯᱟᱲᱦᱟᱜ ᱠᱟᱱ, ᱩᱱᱠᱩ ᱠᱚ ᱠᱩᱲᱤ ᱜᱤᱫᱽᱨᱟᱹ ᱞᱟᱹᱜᱤᱫ ᱠᱟᱱᱟ᱾ ᱟᱨ ᱵᱟᱝᱜᱟᱞ ᱨᱮ ᱥᱮ ᱮᱴᱟᱜ ᱥᱴᱮᱴ ᱨᱮ, ᱱᱤᱛᱚᱜ ᱵᱟᱝᱜᱟᱞ ᱥᱴᱮᱴ ᱨᱮ ᱦᱟᱭᱟᱨ ᱥᱮᱠᱮᱱᱰᱟᱨᱤ ᱮᱰᱩᱠᱮᱥᱚᱱ ᱤᱱᱴᱟᱨ ᱨᱮᱭᱟᱜ ᱩᱪᱪᱚ ᱢᱟᱫᱽᱫᱷᱚᱢᱤᱠ ᱨᱮᱭᱟᱜ ᱯᱚᱨᱤᱠᱠᱷᱟ ᱮᱦᱚᱵ ᱟᱠᱟᱱᱟ᱾ ᱟᱨ ᱱᱚᱣᱟ ᱤᱫᱤ ᱠᱟᱛᱮ ᱜᱮ ᱛᱤᱦᱤᱧ ᱥᱮᱛᱟᱜ ᱥᱮᱛᱟᱜ ᱢᱤᱫᱴᱮᱱ ᱠᱷᱚᱵᱚᱨ ᱱᱚᱝᱠᱟᱧ ᱧᱟᱢ ᱠᱮᱫᱟ, ᱡᱟᱦᱟᱸ ᱫᱚ ᱢᱤᱫᱴᱮᱱ ᱠᱩᱲᱤ ᱜᱤᱫᱽᱨᱟᱹ, ᱢᱟᱱᱮ ᱮᱠᱡᱟᱢ ᱥᱟᱢᱟᱝ ᱨᱮ ᱦᱮᱡ ᱟᱠᱟᱱᱟ, ᱮᱠᱡᱟᱢ ᱥᱟᱢᱟᱝ ᱨᱮ ᱦᱮᱡ ᱟᱠᱟᱱᱟ, ᱚᱱᱟ ᱚᱠᱛᱮ ᱨᱮ ᱢᱤᱫᱴᱮᱱ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱦᱚᱸ ᱱᱚᱝᱠᱟ ᱠᱟᱹᱢᱤ ᱫᱚ ᱮᱠᱫᱚᱢ ᱜᱮ ᱵᱟᱝ ᱞᱟᱹᱠᱛᱤ ᱠᱟᱱᱟ᱾ ᱚᱱᱟ ᱥᱟᱵᱫᱷᱟᱱᱚᱛᱟ ᱞᱟᱹᱜᱤᱫ ᱜᱮ, ᱮᱣᱟᱨᱱᱮᱥ ᱞᱟᱹᱜᱤᱫ ᱜᱮ, ᱮᱣᱟᱨ ᱮᱢ ᱞᱟᱹᱜᱤᱫ ᱜᱮ ᱛᱤᱦᱤᱧ ᱥᱚᱪᱮᱛᱚᱱᱚᱛᱟ ᱢᱩᱞᱚᱠ ᱱᱤᱭᱟᱹ ᱵᱷᱤᱰᱤᱭᱳ ᱮᱢ ᱦᱩᱭ ᱟᱠᱟᱱᱟ ᱟᱯᱮ ᱠᱚ ᱥᱟᱢᱟᱝ ᱨᱮ᱾ ᱮᱱᱠᱷᱟᱱ ᱠᱩᱲᱤ ᱜᱤᱫᱽᱨᱟᱹ ᱠᱚ ᱱᱤᱭᱟᱹ ᱵᱷᱤᱰᱤᱭᱳ ᱧᱮᱞ ᱯᱮ ᱟᱨ ᱠᱩᱲᱤ ᱜᱤᱫᱽᱨᱟᱹ ᱠᱚ ᱴᱷᱮᱱ ᱱᱤᱭᱟᱹ ᱵᱷᱤᱰᱤᱭᱳ ᱥᱮᱴᱮᱨ ᱦᱚᱪᱚᱭ ᱯᱮ ᱟᱨ ᱵᱩᱡᱷᱟᱹᱣ ᱦᱚᱪᱚ ᱠᱚ ᱵᱚᱱ ᱯᱮ᱾ ᱢᱟᱲᱟᱝ ᱨᱮ ᱫᱮᱞᱟ, ᱡᱮᱦᱮᱛᱩ ᱩᱪᱪᱚ ᱢᱟᱫᱽᱫᱷᱚᱢᱤᱠ ᱤᱫᱤ ᱠᱟᱛᱮ ᱜᱮ ᱱᱤᱭᱟᱹ ᱜᱷᱚᱴᱚᱱᱟ ᱜᱷᱚᱴᱟᱣ ᱟᱠᱟᱱᱟ ᱢᱤᱫᱴᱮᱱ ᱠᱩᱲᱤ ᱜᱤᱫᱽᱨᱟᱹ ᱥᱟᱞᱟᱜ, ᱟᱨ ᱩᱪᱪᱚ ᱢᱟᱫᱽᱫᱷᱚᱢᱤᱠ ᱨᱮᱱ ᱠᱮᱱᱰᱤᱰᱮᱴ ᱜᱮ ᱛᱟᱦᱮᱸ ᱠᱟᱱᱟ, ᱢᱟᱱᱮ ᱤᱱᱴᱟᱨ ᱨᱮᱱ ᱠᱮᱱᱰᱤᱰᱮᱴ ᱜᱮ ᱛᱟᱦᱮᱸ ᱠᱟᱱᱟ, ᱱᱤᱭᱟᱹ ᱥᱮᱨᱢᱟ ᱮᱠᱡᱟᱢ ᱮ ᱮᱢᱮᱫ ᱠᱟᱱᱟ᱾ ᱟᱨ ᱚᱱᱟ ᱤᱫᱤ ᱠᱟᱛᱮ ᱜᱮ ᱱᱟᱥᱮᱭᱟᱜ ᱠᱟᱹᱴᱤᱡ ᱢᱟᱪᱷᱟ ᱦᱩᱰᱤᱧ ᱢᱟᱪᱷᱟ ᱟᱯᱰᱮᱴ ᱵᱚᱱ ᱤᱫᱤ ᱠᱟᱜ ᱞᱟᱹᱜᱤᱫ ᱡᱮ ᱳᱭᱮᱥᱴ ᱵᱮᱝᱜᱟᱞ ᱨᱮ, ᱯᱚᱪᱷᱤᱢ ᱵᱟᱝᱜᱟᱞ ᱨᱮ ᱡᱮ ᱮᱠᱡᱟᱢ ᱪᱮᱫ ᱞᱮᱠᱟ ᱦᱩᱭᱩᱜ ᱠᱟᱱᱟ ᱱᱤᱭᱟᱹ ᱵᱟᱨ᱾ ᱡᱮ ᱛᱤᱦᱤᱧ ᱥᱩᱠᱨᱚᱵᱟᱨ ᱠᱟᱱᱟ, 13 ᱯᱷᱮᱵᱽᱨᱩᱣᱟᱨᱤ ᱠᱟᱱᱟ, ᱟᱨ ᱦᱚᱞᱟᱱᱚᱜ 12 ᱯᱷᱮᱵᱽᱨᱩᱣᱟᱨᱤ ᱛᱟᱦᱮᱸ ᱠᱟᱱᱟ ᱵᱨᱤᱦᱚᱥᱯᱚᱛᱤᱵᱟᱨ, ᱦᱚᱞᱟ ᱠᱷᱚᱱ ᱜᱮ ᱯᱚᱨᱤᱠᱠᱷᱟ ᱮᱦᱚᱵ ᱟᱠᱟᱱᱟ ᱯᱚᱪᱷᱤᱢ ᱵᱟᱝᱜᱟᱞ ᱨᱮ ᱤᱱᱴᱟᱨᱢᱤᱰᱤᱭᱮᱴ ᱨᱮᱭᱟᱜ ᱥᱮ ᱱᱚᱣᱟ ᱦᱟᱭᱟᱨ ᱥᱮᱠᱮᱱᱰᱟᱨᱤ ᱨᱮᱭᱟᱜ, ᱩᱪᱪᱚ ᱢᱟᱫᱽᱫᱷᱚᱢᱤᱠ ᱵᱟᱝᱞᱟ ᱛᱮᱠᱚ ᱢᱮᱛᱟᱜ ᱠᱟᱱᱟ᱾ ᱟᱨ ᱱᱚᱰᱮ ᱠᱚ ᱢᱮᱱ ᱩᱛᱟᱹᱨ ᱟᱠᱟᱫᱟ ᱥᱯᱚᱥᱴᱚ ᱡᱮ ᱱᱤᱭᱟᱹ ᱵᱟᱨ ᱯᱚᱨᱤᱠᱠᱷᱟ ᱠᱮᱱᱫᱨᱚ, ᱯᱚᱨᱤᱠᱠᱷᱟ ᱥᱮᱱᱴᱟᱨ ᱨᱮ ᱮᱠᱫᱚᱢ ᱠᱟᱲᱟᱠᱟᱲᱤ ᱵᱮᱵᱚᱥᱛᱷᱟ ᱦᱟᱛᱟᱣ ᱦᱩᱭᱩᱜ ᱠᱟᱱᱟ᱾ ᱟᱨ ᱚᱱᱠᱟ ᱞᱮᱠᱟᱛᱮ ᱯᱨᱚᱛᱮᱠᱴᱤ ᱮᱠᱡᱟᱢ ᱥᱮᱱᱴᱟᱨ ᱨᱮᱜᱮ ᱮᱠᱫᱚᱢ ᱥᱤᱥᱤᱴᱤᱵᱷᱤ ᱞᱟᱜᱟᱣ ᱢᱮᱱᱟᱜᱼᱟ᱾ ᱛᱤᱱᱟᱹᱜ ᱜᱟᱱ ᱱᱚᱣᱟ ᱥᱤᱥᱤᱴᱤᱵᱷᱤ ᱠᱟᱹᱢᱤᱭᱟ, ᱛᱤᱱᱟᱹᱜ ᱜᱟᱱ ᱵᱟᱭ ᱠᱟᱹᱢᱤᱭᱟ, ᱚᱱᱟ ᱢᱟ ᱚᱠᱛᱮ ᱨᱮᱭᱟᱜ ᱠᱟᱛᱷᱟ ᱠᱟᱱᱟ᱾ ᱢᱮᱱᱠᱷᱟᱱ ᱥᱚᱸᱜᱮ ᱛᱮ ᱟᱨᱦᱚᱸ ᱱᱚᱣᱟ ᱦᱚᱸᱠᱚ ᱢᱮᱱ ᱟᱠᱟᱫᱼᱟ ᱡᱮ ᱮᱰᱢᱤᱴ ᱠᱟᱨᱰ ᱟᱨ ᱠᱚᱞᱚᱢ ᱯᱮᱱᱥᱤᱞ ᱱᱤᱭᱟᱹ ᱠᱚᱜᱮ ᱠᱚ ᱤᱫᱤ ᱫᱟᱲᱮᱭᱟᱜᱼᱟ ᱠᱮᱱᱰᱤᱰᱮᱴ ᱠᱚ, ᱤᱱᱴᱟᱨ ᱨᱮᱱ, ᱦᱟᱭᱟᱨ ᱥᱮᱠᱮᱱᱰᱟᱨᱤ ᱨᱮᱱ, ᱮᱰᱩᱠᱮᱥᱚᱱ ᱨᱮᱱ ᱡᱟᱦᱟᱸᱭ ᱯᱚᱨᱤᱠᱠᱷᱟ ᱮᱠᱡᱟᱢ ᱮᱢᱚᱜ ᱠᱚ ᱪᱟᱞᱟᱜᱼᱟ, ᱚᱞᱚᱜ ᱠᱚ ᱪᱟᱞᱟᱜᱼᱟ ᱩᱱᱠᱩ ᱠᱚ᱾ ᱦᱳᱭ, ᱟᱨ ᱚᱱᱟ ᱥᱚᱸᱜᱮ ᱛᱮ ᱛᱮᱦᱮᱧ ᱵᱟᱰᱟᱭ ᱦᱚᱪᱚᱭᱮᱫ ᱯᱮᱭᱟ ᱟᱨᱦᱚᱸ ᱡᱟᱦᱟᱸ ᱫᱚ ᱱᱚᱣᱟ ᱤᱛᱤᱦᱟᱥ ᱛᱮᱭᱟᱨ ᱟᱠᱟᱱᱟ᱾ ᱩᱪᱪᱚ ᱢᱟᱫᱽᱫᱷᱚᱢᱤᱠ ᱨᱮᱱ ᱪᱷᱟᱛᱨᱤ ᱠᱟᱱᱟᱭ, ᱠᱩᱲᱤ ᱜᱤᱫᱽᱨᱟᱹ ᱠᱟᱱᱟᱭ, ᱟᱨ ᱩᱱᱤ ᱦᱚᱸ ᱮᱠᱡᱟᱢ ᱮ ᱚᱞᱚᱜ ᱠᱟᱱᱟ᱾ ᱮᱠᱡᱟᱢ ᱮ ᱚᱞᱚᱜ ᱠᱟᱱᱟ ᱜᱩᱥᱠᱟᱨ ᱯᱤᱯᱤ ᱤᱱᱥᱴᱤᱴᱤᱭᱩᱥᱚᱱ ᱱᱤᱭᱟᱹ ᱥᱮᱱᱴᱟᱨ ᱨᱮ᱾ ᱱᱤᱭᱟᱹ ᱥᱮᱱᱴᱟᱨ ᱨᱮ ᱟᱨ ᱱᱤᱭᱟᱹ ᱥᱮᱱᱴᱟᱨ ᱠᱷᱚᱱ ᱵᱟᱨᱦᱮ ᱨᱮ ᱛᱤᱸᱜᱩ ᱢᱮᱱᱟᱜ ᱠᱤᱱᱟ ᱟᱡ ᱜᱚᱜᱚ, ᱠᱩᱲᱤ ᱨᱮᱱ ᱟᱡ ᱜᱚᱜᱚ ᱟᱨ ᱦᱟᱱᱦᱟᱨ ᱛᱮ᱾ ᱩᱱᱤ ᱦᱟᱱᱦᱟᱨ ᱛᱮᱫᱚ ᱚᱠᱟ ᱠᱷᱚᱱᱮ ᱦᱮᱡ ᱮᱱᱟ? ᱫᱮᱞᱟ, ᱟᱨ ᱱᱩᱠᱤᱱᱟᱜ ᱴᱟᱱᱟᱴᱟᱱᱤ ᱚᱨ ᱚᱯᱚᱨ ᱧᱮᱞᱛᱮ ᱱᱩᱭ ᱠᱩᱲᱤ ᱜᱤᱫᱽᱨᱟᱹ ᱟᱭᱟᱜ ᱦᱚᱲᱢᱚ ᱵᱮᱞᱮᱱᱥ ᱵᱟᱹᱲᱤᱡ ᱮᱱ ᱛᱟᱭᱟ ᱟᱨ ᱚᱥᱩᱥᱛᱷᱚᱭᱮᱱᱟᱭ, ᱨᱩᱣᱟᱹᱭᱮᱱᱟᱭ, ᱢᱟᱱᱮ ᱞᱟᱸᱜᱟᱭᱮᱱᱟᱭ, ᱚᱜᱽᱜᱟᱱ ᱮᱱᱟᱭ ᱥᱮ ᱚᱥᱩᱥᱛᱷᱚᱭᱮᱱᱟᱭ᱾ ᱟᱨ ᱤᱱᱟᱹ ᱯᱚᱨᱮ ᱠᱷᱟᱱ ᱩᱱᱤ ᱦᱚᱥᱯᱤᱴᱟᱞ ᱠᱚ ᱤᱫᱤ ᱠᱮᱫᱮᱭᱟ᱾ ᱫᱮᱞᱟ ᱱᱮᱜᱼᱮ ᱱᱤᱭᱟᱹ ᱤᱛᱤᱦᱟᱥ ᱪᱮᱠᱟᱛᱮ ᱛᱮᱭᱟᱨ ᱮᱱᱟ ᱟᱨ ᱠᱩᱲᱤ ᱜᱤᱫᱽᱨᱟᱹ ᱪᱮᱫ ᱥᱟᱵᱫᱷᱟᱱ ᱛᱟᱦᱮᱱ ᱫᱚᱨᱠᱟᱨ, ᱚᱱᱟ ᱠᱚ ᱤᱫᱤ ᱠᱟᱛᱮ ᱛᱮᱦᱮᱧ ᱜᱮ ᱱᱚᱣᱟ ᱵᱷᱤᱰᱤᱭᱳ ᱨᱮᱵᱚᱱ ᱞᱟᱹᱭᱟ᱾ ᱮᱱᱠᱷᱟᱱ ᱱᱚᱜᱼᱚᱭ ᱡᱮ ᱩᱱᱤ ᱦᱟᱱᱦᱟᱨ ᱛᱮ ᱧᱟᱢ ᱠᱮᱫᱮ, ᱛᱮᱦᱮᱧ ᱠᱷᱚᱱ 15 ᱫᱤᱱ ᱞᱟᱦᱟ, ᱢᱟᱱᱮ ᱮᱠᱡᱟᱢ ᱮᱦᱚᱵᱚᱜ, ᱢᱟᱱᱮ ᱦᱚᱞᱟ ᱠᱷᱚᱱ 15 ᱫᱤᱱ ᱞᱟᱦᱟ ᱥᱮ ᱵᱟᱨᱭᱟ ᱥᱚᱯᱛᱟᱦᱚ ᱞᱟᱦᱟ ᱨᱮᱜᱮ ᱱᱩᱭ ᱠᱩᱲᱤ ᱜᱤᱫᱽᱨᱟᱹ ᱫᱚ ᱢᱤᱫᱴᱮᱱ 28 ᱵᱚᱪᱷᱚᱨ ᱵᱚᱭᱮᱥ ᱨᱮᱱ ᱠᱚᱲᱟ ᱜᱤᱫᱽᱨᱟᱹ ᱴᱷᱮᱱ ᱪᱟᱞᱟᱣ ᱮᱱᱟ᱾ ᱟᱸᱜᱤᱨ ᱦᱩᱭ ᱫᱟᱲᱮᱭᱟᱜᱼᱟ, ᱫᱟᱹᱲ ᱦᱩᱭ ᱫᱟᱲᱮᱭᱟᱜᱼᱟ, ᱡᱟᱦᱟᱸᱴᱟᱜ ᱜᱮ ᱦᱩᱭᱱᱟ, ᱢᱮᱱᱠᱷᱟᱱ ᱩᱱᱤ ᱫᱚ ᱡᱟᱶᱟᱭᱮᱱᱟᱭ᱾ ᱟᱨ ᱢᱤᱫ ᱨᱚᱠᱚᱢ ᱫᱤᱠᱩ ᱢᱟᱠᱚ ᱵᱟᱯᱞᱟᱜ ᱜᱮᱭᱟ ᱢᱚᱱᱫᱤᱨ ᱠᱚᱨᱮ ᱥᱮ ᱡᱟᱦᱟᱸ ᱠᱚᱨᱮ ᱠᱚ ᱵᱟᱯᱞᱟᱭᱮᱱᱟ ᱠᱚ, ᱵᱟᱯᱞᱟ ᱥᱟᱹᱛ ᱮᱱᱟ ᱠᱚ᱾ ᱟᱨ ᱤᱱᱠᱟ ᱞᱮᱠᱟᱛᱮ ᱵᱨᱤᱦᱚᱥᱯᱚᱛᱤᱵᱟᱨ ᱦᱤᱞᱳᱜ ᱩᱪᱪᱚ ᱢᱟᱫᱽᱫᱷᱚᱢᱤᱠ ᱯᱚᱨᱤᱠᱠᱷᱟ ᱦᱚᱸ ᱮᱛᱚᱦᱚᱵ ᱛᱟᱦᱮᱸ ᱠᱟᱱᱟ᱾ ᱟᱨ ᱚᱸᱰᱮ ᱦᱚᱸᱭ ᱦᱮᱡ ᱮᱱᱟ᱾ ᱟᱨ ᱦᱮᱡ ᱮᱱᱟᱭ ᱟᱭᱟᱜ ᱱᱟᱹᱭᱦᱟᱹᱨ, ᱢᱟᱱᱮ ᱠᱩᱲᱤ ᱜᱤᱫᱽᱨᱟᱹ ᱟᱭᱟᱜ ᱱᱟᱹᱭᱦᱟᱹᱨ ᱠᱷᱚᱡ ᱜᱮ, ᱟᱨ ᱟᱡ ᱡᱟᱶᱟᱭ ᱡᱟᱦᱟᱸᱭ, ᱩᱱᱤ ᱜᱮ ᱟᱹᱜᱩ ᱦᱚᱴᱚ ᱠᱟᱫᱮᱭᱟ ᱱᱚᱣᱟ ᱡᱟᱦᱟᱸ ᱜᱩᱥᱠᱟᱨ ᱯᱤᱯᱤ ᱤᱱᱥᱴᱤᱴᱤᱭᱩᱥᱚᱱ ᱢᱮᱱᱟᱜ, ᱚᱸᱰᱮ ᱟᱹᱜᱩ ᱦᱚᱴᱚ ᱠᱟᱫᱮᱭᱟ᱾ ᱟᱨ ᱟᱡ ᱡᱟᱶᱟᱭ ᱫᱚᱭ ᱪᱟᱞᱟᱣ ᱮᱱᱟ ᱟᱨ ᱦᱟᱱᱦᱟᱨ ᱛᱮᱫ ᱫᱚᱭ ᱛᱟᱦᱮᱸᱭᱮᱱᱟ ᱦᱚᱨᱦᱚ ᱞᱟᱹᱜᱤᱫ᱾ ᱟᱨ ᱱᱚᱛᱮ ᱠᱷᱚᱱ ᱠᱩᱲᱤ ᱨᱮᱱ ᱟᱡ ᱜᱚᱜᱚ, ᱩᱱᱤ ᱦᱚᱸ ᱚᱱᱛᱮ ᱠᱷᱚᱱᱮ ᱦᱮᱡ ᱛᱚᱨᱟᱣ ᱟᱠᱟᱱᱟ ᱟᱨ ᱱᱚᱣᱟ ᱜᱩᱥᱠᱟᱨ ᱯᱤᱯᱤ ᱤᱱᱥᱴᱤᱴᱤᱭᱩᱥᱚᱱ ᱱᱚᱣᱟ ᱵᱟᱨᱦᱮ ᱨᱮᱜᱮ ᱛᱤᱸᱜᱩ ᱟᱠᱟᱱᱟ᱾ ᱟᱹᱰᱤ ᱱᱟᱯᱟᱭ ᱠᱟᱛᱷᱟ ᱠᱟᱱᱟ᱾ ᱛᱟᱨᱯᱚᱨ ᱱᱤᱛᱚᱜ ᱫᱚ ᱠᱷᱚᱵᱚᱨ ᱱᱚᱝᱠᱟ ᱧᱟᱢᱚᱜᱚᱜ ᱠᱟᱱᱟ ᱡᱮ ᱠᱩᱲᱤ ᱜᱤᱫᱽᱨᱟᱹ ᱡᱟᱦᱟᱸ ᱠᱟᱱ, ᱩᱱᱤ ᱫᱚ ᱜᱩᱥᱠᱚᱨᱟ ᱜᱟᱨᱞᱥ ᱦᱟᱭ ᱥᱠᱩᱞ ᱨᱮᱱ ᱠᱩᱲᱤ ᱜᱤᱫᱽᱨᱟᱹ ᱠᱟᱱᱟᱭ᱾ ᱟᱨ ᱱᱚᱜᱼᱚᱭ ᱡᱚᱠᱷᱚᱱ ᱯᱚᱨᱤᱠᱠᱷᱟ ᱮᱢ ᱠᱟᱛᱮ ᱩᱱᱤ ᱠᱩᱲᱤ ᱜᱤᱫᱽᱨᱟᱹ ᱡᱚᱠᱷᱚᱱ ᱩᱰᱩᱠᱚᱜ ᱠᱟᱱᱟ, ᱩᱰᱩᱠ ᱮᱱᱟᱭ, ᱩᱱ ᱚᱠᱛᱮ ᱜᱮ ᱧᱮᱞ, ᱩᱰᱩᱠ ᱮᱱᱟᱭ, ᱩᱱ ᱚᱠᱛᱮ ᱜᱮ ᱧᱟᱢ ᱠᱮᱫᱮᱭᱟ ᱟᱡ ᱜᱚᱜᱚ, ᱠᱩᱲᱤ ᱜᱤᱫᱽᱨᱟᱹ ᱟᱡ ᱜᱚᱜᱚ᱾ ᱟᱡ ᱜᱚᱜᱚᱭ ᱢᱮᱱᱫᱟ, "ᱵᱤᱴᱤ, ᱫᱮᱞᱟ ᱤᱧᱟᱹᱜ ᱚᱲᱟᱜ ᱤᱧ ᱤᱫᱤ ᱢᱮᱭᱟ᱾" ᱟᱨ ᱱᱚᱛᱮ ᱦᱟᱱᱦᱟᱨ ᱛᱮ ᱢᱮᱱᱫᱟᱭ, "ᱱᱩᱭ ᱫᱚ ᱤᱧ ᱨᱮᱱ ᱠᱤᱢᱤᱱ ᱠᱟᱱᱟᱭ, ᱱᱩᱭ ᱫᱚ ᱤᱧ ᱨᱮᱱ ᱠᱚᱲᱟ ᱜᱤᱫᱽᱨᱟᱹ ᱨᱮᱱ ᱵᱟᱹᱦᱩ ᱠᱟᱱᱟᱭ, ᱱᱩᱭ ᱫᱚ ᱵᱟᱹᱦᱩ ᱠᱩᱲᱤ ᱠᱟᱱ ᱛᱟᱞᱮᱭᱟ, ᱱᱩᱭ ᱫᱚ ᱟᱞᱮ ᱚᱲᱟᱜ ᱞᱮ ᱤᱫᱤᱭᱮᱭᱟ᱾" ᱱᱚᱜᱼᱚᱭ ᱩᱱᱠᱤᱱ ᱛᱟᱞᱟᱨᱮ ᱩᱱᱤ ᱥᱟᱵ ᱠᱟᱛᱮ ᱥᱮ ᱵᱮᱜᱚᱨ ᱥᱟᱵ ᱠᱟᱛᱮ ᱥᱮ ᱱᱤᱝᱠᱟ ᱱᱤᱝᱠᱟ ᱛᱮᱜᱮ ᱟᱹᱠᱤᱱ ᱟᱹᱠᱤᱱ ᱛᱟᱞᱟᱨᱮ ᱢᱤᱫᱴᱮᱱ ᱨᱟᱪᱟᱜ ᱨᱟᱯᱟᱪᱟᱜ ᱮᱦᱚᱵ ᱮᱱᱟ, ᱚᱨ ᱚᱯᱚᱨ ᱮᱦᱚᱵ ᱮᱱᱟ᱾ ᱟᱨ ᱱᱚᱣᱟ ᱧᱮᱞ ᱠᱟᱛᱮ ᱜᱮ ᱱᱩᱭ ᱠᱩᱲᱤ ᱜᱤᱫᱽᱨᱟᱹ ᱡᱟᱦᱟᱸᱭ ᱛᱟᱦᱮᱸ ᱠᱟᱱ, ᱱᱩᱭ ᱠᱮᱱᱰᱤᱰᱮᱴ ᱡᱟᱦᱟᱸ ᱫᱚ ᱦᱟᱭᱟᱨ ᱥᱮᱠᱮᱱᱰᱟᱨᱤ ᱮᱢᱚᱜ ᱤᱡ ᱠᱟᱱ ᱛᱟᱦᱮᱱᱟᱭ, ᱱᱩᱭ, ᱩᱱᱤᱭᱟᱜ ᱵᱚᱦᱚᱜ ᱵᱤᱜᱽᱲᱟᱹᱣ ᱮᱱ ᱛᱟᱭᱟ ᱥᱮ ᱦᱚᱲᱢᱚ ᱵᱤᱜᱽᱲᱟᱹᱣ ᱮᱱ ᱛᱟᱭᱟ᱾ ᱟᱨ ᱚᱱᱠᱟ ᱞᱮᱠᱟᱛᱮ ᱱᱩᱭ ᱚᱥᱩᱥᱛᱷᱚ ᱮᱱᱟᱭ, ᱟᱨ ᱦᱮᱞᱛᱷ ᱤᱥᱩ ᱮᱱᱟᱭ ᱟᱨ ᱚᱜᱽᱜᱮᱭᱟᱱ ᱮᱱᱟᱭ, ᱱᱚᱝᱠᱟ ᱦᱩᱭ ᱫᱟᱲᱮᱭᱟᱜᱼᱟ᱾ ᱟᱨ ᱚᱱᱠᱟ ᱞᱮᱠᱟᱛᱮ ᱦᱚᱥᱯᱤᱴᱟᱞ ᱦᱚᱸᱠᱚ ᱤᱫᱤ ᱠᱮᱫᱮᱭᱟ᱾ ᱟᱨ ᱦᱚᱥᱯᱤᱴᱟᱞ ᱯᱨᱚᱛᱷᱚᱢ ᱥᱟᱥᱛᱷᱚ ᱠᱮᱱᱫᱨᱚ, ᱯᱨᱟᱛᱷᱚᱢᱤᱠ ᱥᱟᱥᱛᱷᱚ ᱠᱮᱱᱫᱨᱚ, ᱡᱟᱦᱟᱸ ᱫᱚ ᱜᱩᱥᱠᱚᱨᱟ ᱯᱨᱟᱛᱷᱚᱢᱤᱠ ᱥᱟᱥᱛᱷᱚ ᱠᱮᱱᱫᱨᱚ ᱨᱮᱠᱚ ᱤᱫᱤ ᱠᱮᱫᱮᱭᱟ ᱠᱚ, ᱵᱷᱚᱨᱛᱤ ᱠᱮᱫᱮᱭᱟ ᱠᱚ᱾ ᱟᱨ ᱚᱸᱰᱮ ᱵᱷᱚᱨᱛᱤ ᱛᱟᱭᱚᱢ ᱡᱟᱦᱟᱸ ᱴᱷᱤᱠ ᱴᱷᱟᱠ ᱦᱩᱭ ᱵᱟᱲᱟᱭᱮᱱ ᱠᱷᱟᱱ ᱩᱱᱤ ᱛᱟᱭᱱᱚᱢ ᱛᱮ ᱱᱟᱹᱭᱦᱟᱹᱨ ᱨᱮᱜᱮ ᱤᱫᱤ ᱠᱮᱫᱮᱭᱟ, ᱱᱟᱹᱭᱦᱟᱹᱨ ᱠᱚ ᱤᱫᱤ ᱠᱮᱫᱮᱭᱟ᱾ ᱟᱨ ᱱᱩᱠᱩᱣᱟᱜ ᱚᱲᱟᱜ ᱫᱚ ᱢᱤᱫᱴᱮᱡ ᱴᱟᱣᱩᱱ ᱟᱲᱮ ᱨᱮᱜᱮ, ᱱᱚᱣᱟ ᱜᱩᱥᱠᱚᱨᱟ ᱥᱚᱦᱚᱨ ᱡᱟᱦᱟᱸ ᱢᱮᱱᱟᱜᱼᱟ, ᱱᱚᱣᱟ ᱫᱚ 16 ᱱᱚᱢᱵᱚᱨ ᱣᱟᱨᱰ ᱨᱮᱫᱚ ᱢᱟᱱᱮ ᱠᱩᱲᱤᱭᱟᱜ ᱚᱲᱟᱜ, ᱢᱟᱱᱮ ᱠᱩᱲᱤ ᱨᱮᱱ ᱟᱡ ᱜᱚᱜᱚ ᱟᱡ ᱵᱟᱵᱟᱣᱟᱜ ᱚᱲᱟᱜ, ᱟᱨ 12 ᱱᱚᱢᱵᱚᱨ ᱣᱟᱨᱰ ᱨᱮᱫᱚ ᱩᱱᱤ 28 ᱵᱚᱪᱷᱚᱨ ᱵᱚᱭᱮᱥ ᱨᱮᱱ ᱠᱚᱲᱟ ᱡᱟᱦᱟᱸᱭ ᱦᱮᱱᱟᱭ, ᱩᱱᱠᱩᱣᱟᱜ ᱚᱲᱟᱜ᱾ ᱟᱨ ᱱᱤᱭᱟᱹ ᱠᱚ ᱜᱷᱚᱴᱚᱱᱟ ᱜᱷᱚᱴᱟᱣ ᱮᱱᱟ, ᱟᱨ ᱠᱩᱲᱤ ᱜᱤᱫᱽᱨᱟᱹ ᱯᱚᱨᱤᱠᱠᱷᱟᱭ ᱮᱢᱟ᱾ ᱚᱱᱮ, ᱛᱟᱦᱞᱮ ᱱᱤᱛᱚᱜ ᱟᱯᱮ ᱵᱩᱡᱽ ᱯᱮ ᱡᱟᱦᱟᱸ ᱵᱩᱡᱷᱟᱹᱣ ᱨᱮᱭᱟᱜ ᱠᱟᱨᱚᱱ, ᱠᱩᱲᱤ ᱜᱤᱫᱽᱨᱟᱹ ᱠᱚ ᱱᱚᱜᱼᱚᱭ ᱥᱟᱢᱟᱝ ᱨᱮ ᱢᱤᱫᱴᱮᱱ ᱟᱹᱰᱤ ᱞᱟᱹᱴᱩ ᱮᱠᱡᱟᱢ ᱢᱮᱱᱟᱜᱼᱟ, ᱟᱨ ᱱᱚᱜᱼᱚᱭ ᱱᱤᱛᱚᱜ ᱪᱟᱞᱟᱣᱱᱟ ᱡᱟᱶᱟᱭ ᱚᱲᱟᱜ, ᱟᱨ ᱱᱤᱛᱚᱜ ᱱᱚᱜᱼᱚᱭ ᱢᱤᱫᱴᱮᱱ ᱦᱚᱴᱚ ᱜᱚᱱᱰᱚᱜᱳᱞ᱾ ᱛᱟᱦᱞᱮ ᱪᱮᱫ ᱩᱱᱤ ᱢᱚᱸᱡᱽ ᱛᱮ ᱯᱚᱨᱤᱠᱠᱷᱟᱭ ᱮᱢ ᱫᱟᱲᱮᱭᱟᱜᱼᱟ, ᱮᱠᱡᱟᱢᱮ ᱮᱢ ᱫᱟᱲᱮᱭᱟᱜᱼᱟ? ᱟᱨ ᱪᱮᱫ ᱮᱠᱡᱟᱢ ᱢᱚᱸᱡᱽ ᱛᱮ ᱵᱟᱝ ᱦᱩᱭ ᱞᱮᱱᱠᱷᱟᱱ, ᱨᱮᱡᱟᱞᱴ ᱢᱚᱸᱡᱽ ᱛᱮ ᱵᱟᱝ ᱦᱩᱭ ᱞᱮᱱᱠᱷᱟᱱ ᱪᱮᱫ ᱩᱱᱤ ᱟᱭᱟᱜ ᱯᱷᱤᱭᱩᱪᱟᱨ ᱯᱟᱲᱦᱟᱣ ᱠᱟᱛᱮ ᱡᱟᱦᱟᱸᱭ ᱜᱩᱱᱟᱹᱱ ᱪᱤᱱᱛᱟᱹᱣ ᱠᱟᱱ, ᱚᱱᱟ ᱪᱮᱫ ᱥᱚᱢᱵᱷᱚᱵ ᱦᱮᱱᱟᱜᱼᱟ? ᱚᱱᱟ ᱵᱟᱹᱱᱩᱜᱼᱟ᱾ ᱮᱠᱟᱞ ᱛᱮᱜᱮ ᱱᱤᱦᱟᱹᱛ ᱵᱟᱹᱱᱩᱜᱼᱟ᱾ ᱫᱮᱞᱟ ᱱᱟᱥᱮᱭᱟᱜ ᱚᱱᱟ ᱥᱟᱡᱮᱥᱚᱱ ᱟᱯᱮ ᱠᱚ ᱠᱩᱲᱤ ᱜᱤᱫᱽᱨᱟᱹ ᱠᱚ ᱞᱟᱹᱜᱤᱫ ᱤᱧ ᱞᱟᱹᱭ ᱠᱟᱜ ᱞᱮᱜᱮ᱾ ᱰᱷᱮᱨ ᱵᱷᱟᱜᱽ ᱜᱮ ᱱᱚᱣᱟ ᱧᱮᱞ ᱟᱠᱟᱱᱟ ᱡᱮ ᱩᱱᱤ ᱠᱩᱲᱤ ᱜᱤᱫᱽᱨᱟᱹᱭ ᱢᱚᱸᱡᱽ ᱜᱮ ᱨᱮᱦᱚᱸ, ᱯᱷᱟᱥᱴ ᱠᱞᱟᱥ ᱜᱟᱨᱞ ᱠᱟᱱ ᱨᱮᱦᱚᱸᱭ, ᱥᱮ 1 ᱨᱳᱞ ᱠᱷᱚᱡ ᱮᱠᱫᱚᱢ 20 ᱨᱳᱞ ᱫᱷᱟᱹᱨᱤᱡ ᱢᱮᱱᱟᱭᱟ, ᱢᱟᱱᱮ ᱢᱚᱸᱡᱽ ᱠᱩᱲᱤ ᱜᱤᱫᱽᱨᱟᱹ ᱠᱟᱱᱟᱭ, ᱯᱷᱟᱥᱴ ᱰᱤᱵᱷᱤᱡᱚᱱ ᱨᱮᱱ ᱠᱩᱲᱤ ᱜᱤᱫᱽᱨᱟᱹ ᱠᱟᱱᱟᱭ ᱥᱮ ᱥᱮᱠᱮᱱᱰ ᱰᱤᱵᱷᱤᱡᱚᱱ ᱨᱮᱱ ᱠᱩᱲᱤ ᱜᱤᱫᱽᱨᱟᱹ ᱠᱟᱱᱟᱭ, ᱟᱨ ᱥᱮ ᱵᱟᱝ ᱞᱟᱥᱴ ᱜᱟᱨᱞᱥ ᱠᱩᱲᱤ ᱜᱤᱫᱽᱨᱟᱹ, ᱢᱟᱱᱮ ᱞᱟᱥᱴ ᱛᱷᱟᱨᱰ ᱠᱞᱟᱥ ᱨᱮᱱ ᱠᱩᱲᱤ ᱜᱤᱫᱽᱨᱟᱹ ᱠᱟᱱᱟᱭ, ᱢᱟᱱᱮ ᱛᱷᱟᱨᱰ ᱠᱞᱟᱥ ᱢᱮᱱᱛᱮ ᱱᱚᱣᱟᱧ ᱢᱮᱱᱫᱟ ᱤᱧ ᱫᱚ, ᱢᱟᱱᱮ ᱯᱷᱟᱥᱴ ᱥᱮᱠᱮᱱᱰ ᱛᱷᱟᱨᱰ ᱱᱚᱣᱟᱧ ᱢᱮᱱᱫᱟ, ᱢᱟᱱᱮ ᱛᱷᱟᱨᱰ ᱰᱤᱵᱷᱤᱡᱚᱱ ᱤᱧ ᱢᱮᱱᱫᱟ ᱱᱚᱝᱠᱟᱱᱟᱜ᱾ ᱛᱚ ᱱᱚᱝᱠᱟᱱ ᱠᱩᱲᱤ ᱜᱤᱫᱽᱨᱟᱹ ᱪᱤᱠᱟᱹᱜ ᱠᱟᱱᱟ ᱠᱚ ᱡᱮ ᱤᱧ ᱩᱱᱤ ᱵᱟᱰᱟᱭᱟ ᱡᱮ ᱤᱧᱟᱹᱜ ᱯᱟᱲᱦᱟᱣ ᱱᱤᱭᱟᱹ ᱵᱟᱨ ᱵᱟᱝ ᱢᱚᱸᱡᱽ ᱦᱩᱭ ᱞᱮᱱ ᱛᱤᱧᱟ, ᱨᱮᱡᱟᱞᱴ ᱢᱚᱸᱡᱽ ᱵᱟᱝ ᱦᱩᱭᱩᱜᱚᱜ ᱛᱤᱧᱟ, ᱵᱟᱥ ᱱᱮᱜᱼᱮ ᱱᱤᱭᱟᱹ ᱵᱟᱨᱭᱟ ᱠᱟᱨᱚᱱ ᱛᱮᱜᱮ, ᱡᱮ ᱯᱟᱲᱦᱟᱣ ᱢᱚᱸᱡᱽ ᱛᱮ ᱵᱟᱝ ᱦᱩᱭ ᱠᱟᱱ ᱛᱤᱧᱟ, ᱨᱮᱡᱟᱞᱴ ᱢᱚᱸᱡᱽ ᱵᱟᱝ ᱦᱩᱭᱩᱜ ᱛᱤᱧᱟ, ᱱᱮᱜᱼᱮ ᱱᱤᱭᱟᱹ ᱵᱟᱨᱭᱟ ᱠᱟᱨᱚᱱ ᱛᱮᱜᱮ ᱠᱷᱩᱵ ᱟᱸᱴ, ᱟᱹᱰᱤ ᱟᱸᱴ ᱩᱱᱠᱩ ᱢᱮᱴᱨᱤᱠ ᱞᱮᱵᱮᱞ ᱨᱮᱱ ᱠᱩᱲᱤ ᱜᱤᱫᱽᱨᱟᱹ ᱟᱨ ᱱᱚᱝᱠᱟ ᱤᱱᱴᱟᱨ ᱞᱮᱵᱮᱞ ᱨᱮᱱ ᱠᱩᱲᱤ ᱜᱤᱫᱽᱨᱟᱹ ᱱᱚᱣᱟ ᱠᱚ ᱜᱷᱚᱴᱚᱱᱟ ᱠᱚ ᱜᱷᱚᱴᱟᱣᱟ᱾ ᱡᱟᱦᱟᱸᱭ ᱠᱚᱲᱟ ᱥᱚᱸᱜᱮ ᱩᱱᱠᱩᱣᱟᱜ ᱞᱤᱝᱠᱤᱝ ᱛᱟᱦᱮᱱ ᱠᱟᱱᱟ, ᱟᱨ ᱫᱩᱞᱟᱹᱲ ᱫᱩᱯᱞᱟᱹᱲ ᱨᱮᱭᱟᱜ ᱠᱟᱹᱦᱱᱤ ᱠᱚ, ᱠᱩᱫᱩᱢ ᱠᱤᱥᱟᱹ ᱠᱚ ᱛᱟᱦᱮᱱ ᱠᱟᱱᱟ, ᱩᱱᱠᱩ ᱠᱚ ᱥᱚᱸᱜᱮ ᱱᱚᱝᱠᱟ ᱠᱚ ᱫᱟᱹᱲᱟ᱾ ᱴᱷᱤᱠ ᱤᱱᱠᱟ ᱜᱮ ᱮᱠᱡᱟᱢ ᱮᱦᱚᱵᱚᱜ ᱚᱱᱟ 2 ᱫᱤᱱ 3 ᱫᱤᱱ ᱞᱟᱦᱟ ᱜᱮᱠᱚ ᱫᱟᱹᱲᱟ, ᱟᱨ ᱩᱱᱠᱩ ᱥᱟᱞᱟᱜ ᱱᱚᱝᱠᱟᱱᱟᱜ ᱜᱷᱚᱴᱚᱱᱟ ᱜᱷᱚᱴᱟᱜ ᱠᱟᱱᱟ᱾ ᱤᱧᱟᱹᱜ ᱢᱮᱱ ᱨᱮᱫᱚ ᱟᱢᱟᱜ ᱨᱮᱡᱟᱞᱴ ᱡᱟᱦᱟᱸᱴᱟᱜ ᱜᱮ ᱦᱩᱭ ᱦᱚᱪᱚᱣᱟᱱ ᱵᱤᱴᱤ, ᱟᱢᱟᱜ ᱨᱮᱡᱟᱞᱴ ᱡᱩᱫᱤ ᱵᱟᱹᱲᱤᱡ ᱦᱚᱸ ᱦᱩᱭ ᱦᱚᱪᱚᱣᱟᱱ, ᱯᱷᱮᱞ ᱦᱚᱸ ᱦᱩᱭ ᱦᱚᱪᱚᱣᱟᱱ, ᱟᱢ ᱯᱷᱟᱥᱴ ᱰᱤᱵᱷᱤᱡᱚᱱ ᱮᱢ ᱯᱟᱥ ᱠᱮᱭᱟ, ᱟᱢ ᱛᱷᱟᱨᱰ ᱰᱤᱵᱷᱤᱡᱚᱱ ᱛᱮᱜᱮ ᱯᱟᱥ ᱢᱮ, ᱢᱮᱱᱠᱷᱟᱱ ᱵᱤᱴᱤ ᱟᱢ ᱮᱠᱡᱟᱢ ᱞᱟᱦᱟ ᱨᱮᱫᱚ ᱱᱚᱝᱠᱟᱱᱟᱜ ᱠᱟᱫᱚᱢ ᱥᱮ ᱱᱚᱝᱠᱟᱱᱟᱜ ᱥᱴᱮᱯ ᱟᱞᱚᱢ ᱥᱟᱢᱟᱝᱚᱜᱼᱟ ᱥᱮ ᱟᱞᱚᱢ ᱦᱟᱛᱟᱣᱟ᱾ ᱱᱚᱝᱠᱟᱱᱟᱜ ᱥᱴᱮᱯ ᱨᱮᱫᱚ ᱟᱞᱚᱢ ᱛᱟᱲᱟᱢᱟ, ᱱᱚᱝᱠᱟᱱᱟᱜ ᱥᱤᱲᱦᱤ ᱨᱮᱫᱚ ᱟᱞᱚᱢ ᱛᱟᱲᱟᱢᱟ᱾ ᱟᱢ ᱯᱷᱟᱥᱴ ᱜᱟᱨᱞ ᱮᱢ ᱛᱟᱦᱮᱸ ᱠᱟᱱᱟ, ᱞᱟᱥᱴ ᱜᱟᱨᱞ ᱮᱢ ᱛᱮᱭᱟᱨᱚᱜᱼᱟ, ᱦᱩᱭ ᱦᱚᱪᱚᱣᱟᱱ᱾ ᱮᱱᱨᱮᱦᱚᱸ ᱟᱢ ᱜᱚᱜᱚ ᱟᱢ ᱵᱟᱵᱟ ᱴᱷᱮᱡ ᱠᱷᱚᱱ ᱜᱮ ᱟᱢ ᱫᱚ ᱢᱮᱴᱨᱤᱠ ᱮᱠᱡᱟᱢ ᱮᱢ ᱞᱮᱢ, ᱤᱱᱴᱟᱨ ᱮᱠᱡᱟᱢ ᱮᱢ ᱞᱮᱢ, ᱛᱟᱨᱯᱚᱨᱮ ᱮᱠᱡᱟᱢ ᱪᱟᱵᱟᱜᱼᱟ, ᱛᱟᱨᱯᱚᱨᱮ ᱜᱮ ᱟᱢ ᱱᱚᱝᱠᱟᱱᱟᱜ ᱥᱴᱮᱯ ᱦᱟᱛᱟᱣ ᱫᱟᱲᱮᱭᱟᱜ ᱟᱢ᱾ ᱢᱮᱱᱠᱷᱟᱱ ᱤᱧ ᱯᱟᱥᱴᱟ ᱥᱮᱱ ᱠᱷᱚᱱ ᱤᱧ ᱢᱮᱱᱟ ᱡᱮ ᱵᱟᱝ, ᱱᱚᱝᱠᱟᱱᱟᱜ ᱥᱴᱮᱯ ᱫᱚ ᱛᱟᱦᱚᱸ ᱨᱮᱦᱚᱸ ᱟᱞᱚᱢ ᱦᱟᱛᱟᱣᱟ᱾ ᱪᱮᱫᱟᱜ ᱥᱮ ᱡᱟᱦᱟᱸ ᱛᱤᱱᱟᱹᱜ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ, ᱥᱮ ᱠᱷᱟᱥ ᱠᱟᱨᱛᱮ ᱠᱩᱲᱤ ᱜᱤᱫᱽᱨᱟᱹ ᱤᱧ ᱢᱮᱱᱫᱟ, ᱡᱟᱦᱟᱸ ᱛᱤᱱᱟᱹᱜ ᱠᱩᱲᱤ ᱜᱤᱫᱽᱨᱟᱹ ᱠᱚᱜᱮ ᱮᱸᱜᱟᱛ ᱟᱯᱟᱛ ᱵᱚᱭᱦᱟ ᱫᱟᱫᱟᱣᱟᱜ ᱠᱟᱛᱷᱟ ᱠᱚ ᱨᱤᱡᱮᱠᱴ ᱠᱟᱫᱟ, ᱵᱟᱝ ᱠᱚ ᱟᱸᱡᱚᱢ ᱟᱠᱟᱫᱟ, ᱩᱱᱠᱩ ᱠᱚ ᱠᱩᱲᱤ ᱜᱤᱫᱽᱨᱟᱹ ᱫᱚ ᱦᱟᱨ ᱦᱟᱢᱮᱥᱟ ᱫᱩᱠ ᱛᱟᱠᱞᱤᱯ ᱨᱮᱜᱮ ᱢᱮᱱᱟᱜ ᱠᱚᱣᱟ ᱱᱤᱛ ᱦᱚᱸ᱾ ᱟᱯᱮ ᱯᱮ ᱧᱮᱞ ᱫᱟᱲᱮᱭᱟᱜᱼᱟ᱾ ᱚᱱᱟ ᱞᱟᱹᱜᱤᱫ ᱤᱧ ᱫᱤᱥ ᱦᱩᱫᱤᱥ ᱤᱧ ᱮᱢᱟ ᱯᱮ ᱠᱟᱱᱟ ᱠᱩᱲᱤ ᱜᱤᱫᱽᱨᱟᱹ ᱠᱚ, ᱡᱮ ᱟᱯᱮᱭᱟᱜ ᱢᱮᱴᱨᱤᱠ ᱮᱠᱡᱟᱢ ᱢᱮᱱᱟᱜᱼᱟ, ᱤᱱᱴᱟᱨᱢᱤᱰᱤᱭᱮᱴ ᱮᱠᱡᱟᱢ ᱢᱮᱱᱟᱜᱼᱟ, ᱦᱟᱭᱟᱨ ᱥᱮᱠᱮᱱᱰᱟᱨᱤ ᱮᱠᱡᱟᱢ ᱢᱮᱱᱟᱜᱼᱟ ᱥᱟᱢᱟᱝ ᱨᱮ, ᱚᱱᱟ ᱞᱟᱦᱟᱨᱮ ᱱᱚᱝᱠᱟᱱᱟᱜ ᱠᱟᱫᱚᱢ, ᱱᱚᱝᱠᱟᱱᱟᱜ ᱥᱴᱮᱯ ᱮᱠᱫᱚᱢ ᱜᱮ ᱟᱞᱚᱯᱮ ᱥᱟᱵᱟ ᱟᱨ ᱟᱞᱚᱯᱮ ᱛᱟᱲᱟᱢᱟ ᱱᱚᱝᱠᱟᱱᱟᱜ ᱥᱤᱲᱦᱤ ᱨᱮᱫᱚ᱾ ᱮᱠᱡᱟᱢ ᱮᱢ ᱯᱮ, ᱢᱚᱸᱡᱽ ᱛᱮ ᱚᱞᱚᱜ ᱯᱟᱲᱦᱟᱜ ᱯᱮ, ᱟᱨ ᱟᱯᱮ ᱦᱚᱸ ᱢᱤᱫᱴᱮᱱ ᱚᱱᱮ ᱠᱚ ᱢᱮᱱ ᱞᱮᱠᱟ ᱡᱮ ᱱᱤᱡᱮᱨ ᱯᱟᱭᱮ ᱫᱟᱲᱟᱣ, ᱢᱟᱱᱮ ᱟᱯᱱᱮ ᱠᱷᱩᱫ ᱠᱟ ᱯᱮᱨ ᱢᱮ ᱠᱷᱟᱲᱟ ᱦᱳ ᱡᱟᱣ, ᱟᱨ ᱟᱢ ᱚᱱᱠᱟ ᱯᱟᱲᱦᱟᱜ ᱢᱮ ᱡᱮ ᱟᱢᱟᱜ ᱯᱟᱲᱦᱟᱣ ᱧᱮᱞᱛᱮ ᱥᱮ ᱟᱢᱟᱜ ᱯᱟᱲᱦᱟᱣ ᱫᱟᱲᱮ ᱧᱮᱞᱛᱮ ᱛᱤᱦᱤᱧ ᱟᱢ ᱥᱮᱬᱟ ᱦᱚᱲ ᱦᱚᱸᱠᱚ ᱰᱚᱵᱚᱜ ᱟᱢᱟ, ᱟᱨ ᱦᱟᱱᱦᱟᱨ ᱢᱮ ᱦᱚᱧᱦᱟᱨ ᱢᱮ ᱟᱢ ᱡᱟᱶᱟᱭ ᱦᱚᱸ ᱨᱮᱥᱯᱮᱠᱴ ᱠᱚ ᱮᱢᱟᱢᱟ᱾ ᱟᱨ ᱱᱚᱣᱟ ᱦᱚᱸ ᱢᱤᱫᱴᱮᱡ ᱠᱟᱛᱷᱟ ᱠᱟᱱᱟ ᱡᱮ ᱛᱷᱟᱨᱰ ᱰᱤᱵᱷᱤᱡᱚᱱ ᱨᱮᱱ ᱜᱤᱫᱽᱨᱟᱹ ᱟᱨ ᱯᱷᱮᱞ ᱯᱷᱮᱞ ᱛᱮ ᱯᱟᱥ ᱜᱤᱫᱽᱨᱟᱹ ᱥᱮ ᱠᱩᱲᱤ ᱜᱤᱫᱽᱨᱟᱹ ᱦᱚᱸ ᱠᱚᱲᱟ ᱜᱤᱫᱽᱨᱟᱹ ᱦᱚᱸ ᱡᱮ ᱢᱚᱸᱡᱽ ᱵᱟᱝ ᱠᱚ ᱦᱩᱭ ᱠᱟᱱᱟ, ᱱᱚᱣᱟ ᱦᱚᱸ ᱠᱟᱛᱷᱟ ᱫᱚ ᱵᱟᱝ ᱠᱟᱱᱟ᱾ ᱯᱷᱮᱞ ᱯᱷᱮᱞ ᱛᱮ ᱯᱟᱲᱦᱟᱜ ᱜᱤᱫᱽᱨᱟᱹ ᱯᱟᱥ ᱟᱠᱟᱫ ᱠᱚ, ᱟᱨ ᱩᱱᱠᱩ ᱯᱷᱮᱞ ᱯᱷᱮᱞ ᱛᱮ ᱛᱷᱟᱨᱰ ᱰᱤᱵᱷᱤᱡᱚᱱ ᱛᱮ ᱯᱟᱲᱦᱟᱜ ᱜᱤᱫᱽᱨᱟᱹ ᱦᱚᱸ ᱛᱮᱦᱮᱧ ᱟᱠᱚᱣᱟᱜ ᱥᱚᱝᱥᱟᱨ ᱞᱟᱭᱤᱯᱷ ᱨᱮ, ᱟᱠᱚᱣᱟᱜ ᱱᱟᱹᱭᱦᱟᱹᱨ ᱨᱮ, ᱥᱮ ᱟᱠᱚᱣᱟᱜ ᱥᱟᱱᱟᱢ ᱡᱟᱭᱜᱟ ᱨᱮᱜᱮ, ᱟᱠᱚᱣᱟᱜ ᱠᱟᱹᱢᱤ ᱥᱛᱷᱚᱞ ᱨᱮ, ᱥᱚᱢᱟᱡᱽ ᱨᱮ ᱩᱱᱠᱩ ᱱᱤᱛ ᱦᱚᱸ ᱟᱹᱰᱤ ᱵᱷᱟᱜᱮ ᱯᱚᱡᱤᱥᱚᱱ ᱠᱚᱨᱮ ᱢᱮᱱᱟᱜ ᱟᱠᱟᱫ ᱠᱚᱣᱟ᱾ ᱱᱚᱝᱠᱟᱱ ᱠᱩᱲᱤ ᱜᱤᱫᱽᱨᱟᱹ ᱦᱚᱸ ᱢᱮᱱᱟᱜ ᱠᱚᱣᱟ᱾ ᱛᱚ ᱚᱱᱟᱛᱤᱧ ᱢᱮᱱᱟ ᱡᱮ ᱟᱢ ᱯᱷᱟᱥᱴ ᱰᱤᱵᱷᱤᱡᱚᱱ ᱠᱷᱚᱱ ᱨᱮᱡᱟᱞᱴ ᱵᱟᱹᱲᱤᱡᱚᱜ ᱛᱟᱢᱟ, ᱥᱮᱠᱮᱱᱰ ᱰᱤᱵᱷᱤᱡᱚᱱ ᱠᱷᱚᱱ ᱨᱮᱡᱟᱞᱴ ᱵᱟᱹᱲᱤᱡᱚᱜ ᱛᱟᱢᱟ, ᱱᱚᱣᱟ ᱵᱚᱛᱚᱨ ᱛᱮ ᱟᱢ ᱱᱚᱝᱠᱟ ᱟᱺᱜᱤᱨᱚᱜ ᱟᱢ, ᱮᱴᱟᱜ ᱠᱚᱲᱟ ᱴᱷᱮᱱ ᱫᱟᱹᱲᱟ, ᱱᱚᱝᱠᱟᱱᱟᱜ ᱠᱟᱫᱚᱢ, ᱱᱚᱝᱠᱟᱱᱟᱜ ᱥᱴᱮᱯ ᱮᱠᱫᱚᱢ ᱜᱮ ᱟᱞᱚᱯᱮ ᱮᱞᱟᱣᱟ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚ ᱯᱮ, ᱧᱮᱞ ᱛᱟᱵᱚ ᱯᱮ ᱱᱚᱝᱠᱟ ᱜᱮ᱾ ᱤᱧ ᱜᱮ ᱵᱷᱤᱢ ᱥᱚᱨᱮᱱ᱾ ᱟᱨ ᱦᱮᱸ, ᱥᱮᱭᱟᱨ ᱟᱞᱚᱯᱮ ᱦᱤᱲᱤᱧᱟ᱾ ᱱᱤᱡᱮᱨᱮᱱ ᱵᱚᱭᱦᱟ ᱢᱤᱥᱤ ᱠᱚ ᱥᱮᱭᱟᱨ ᱠᱚ ᱛᱟᱵᱚ ᱯᱮ ᱦᱳᱣᱟᱴᱥᱮᱯ ᱨᱮ, ᱟᱨ ᱟᱯᱱᱟᱨᱟᱜ ᱯᱷᱮᱥᱵᱩᱠ ᱟᱭᱰᱤ ᱨᱮ ᱥᱮᱭᱟᱨ ᱛᱟᱵᱚ ᱢᱮ ᱱᱤᱭᱟᱹ ᱵᱷᱤᱰᱤᱭᱳ, ᱛᱟᱠᱤ ᱟᱢ ᱦᱚᱸ ᱢᱤᱫᱴᱮᱱ ᱢᱚᱡᱽ ᱠᱚᱲᱟ ᱜᱤᱫᱽᱨᱟᱹ ᱥᱮ ᱢᱚᱡᱽ ᱠᱩᱲᱤ ᱜᱤᱫᱽᱨᱟᱹ ᱧᱮᱞᱛᱮ ᱠᱚ ᱩᱯᱨᱩᱢ ᱢᱮᱭᱟ ᱡᱮ ᱟᱢ ᱱᱚᱝᱠᱟᱱᱟᱜ ᱢᱤᱫᱴᱮᱱ ᱤᱱᱯᱷᱚᱨᱢᱮᱥᱚᱱ ᱵᱚᱦᱤᱱ ᱠᱚ ᱞᱟᱹᱜᱤᱫ ᱢᱤᱥᱨᱟ ᱠᱚ ᱞᱟᱹᱜᱤᱫ ᱢᱤᱫᱴᱟᱝ ᱵᱷᱤᱰᱤᱭᱳᱢ ᱥᱮᱭᱟᱨ ᱟᱠᱟᱫᱼᱟ᱾